ᱡᱚᱦᱟᱨ ᱜᱮ, ᱤᱧ ᱥᱩᱱᱫᱚᱨᱢᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱵᱚᱱ ᱧᱮᱞᱟ ᱢᱤᱫᱴᱟᱝ ᱥᱟᱹᱨᱤ ᱠᱟᱛᱷᱟ, ᱦᱟᱯᱲᱟᱢ ᱠᱚᱣᱟᱜ ᱡᱟᱦᱟᱸ ᱦᱮᱡ ᱟᱹᱜᱩ ᱟᱠᱟᱱᱟ ᱨᱤᱛᱤ ᱨᱮᱣᱟᱡᱽ, ᱱᱮᱭ ᱱᱤᱛᱤ, ᱱᱮᱭ ᱟᱹᱨᱤ ᱮᱢᱟᱱ, ᱛᱤᱱᱟᱹᱜ ᱥᱟᱹᱨᱤᱭᱟ, ᱛᱤᱱᱟᱹᱜ ᱱᱟᱯᱟᱭᱟ᱾ ᱛᱤᱱᱟᱹᱜ ᱜᱟᱱ ᱦᱚᱲ ᱢᱮᱱ ᱜᱮᱥᱮ ᱠᱚ ᱢᱮᱱᱟ, ᱱᱤᱡᱮ ᱧᱩᱛᱩᱢ ᱟᱨᱡᱟᱣ ᱞᱟᱹᱜᱤᱫ, ᱟᱹᱢᱨᱟᱹᱣ ᱞᱟᱹᱜᱤᱫ, ᱡᱮ ᱱᱤᱡᱮ ᱜᱮᱠᱚ ᱵᱟᱲᱟᱭᱟ ᱢᱮᱱᱛᱮ, ᱟᱨ ᱦᱟᱯᱲᱟᱢ ᱠᱚᱣᱟᱜ ᱡᱚᱛᱚ ᱫᱚ ᱵᱮᱨᱛᱷᱟ ᱜᱮᱭᱟ ᱢᱮᱱᱛᱮ᱾ ᱛᱮᱦᱮᱧ ᱟᱵᱚ ᱥᱟᱹᱨᱤ ᱯᱨᱚᱢᱟᱬᱤᱧ ᱫᱮᱠᱷᱟᱣ ᱟᱯᱮ ᱛᱟᱵᱚᱱᱟ᱾ ᱛᱮᱦᱮᱧ ᱤᱧ ᱥᱟᱶᱨᱮ ᱢᱮᱱᱟᱭᱟ ᱤᱧ ᱟᱭᱳ, 80 ᱯᱞᱟᱥ ᱛᱟᱭ ᱮᱡᱽ ᱦᱩᱭᱩᱜᱼᱟ, 80 ᱯᱟᱠᱷᱟᱯᱟᱠᱷᱤ, ᱟᱨᱦᱚᱸ ᱯᱚᱨᱚᱢᱮ ᱯᱟᱨᱚᱢᱟ᱾ ᱛᱮᱦᱮᱧ ᱱᱩᱭ ᱵᱚᱱ ᱠᱩᱞᱤᱭᱮᱭᱟ, ᱦᱮᱸ ᱢᱟᱥᱮ ᱟᱢ ᱞᱟᱹᱭ ᱢᱮ, ᱥᱮᱛᱟ ᱵᱟᱯᱞᱟ ᱢᱟᱱᱮ ᱢᱤᱫᱴᱟᱝ ᱜᱤᱫᱽᱨᱟᱹᱭ ᱥᱮᱛᱟ ᱰᱟᱴᱟ ᱞᱮᱱᱠᱷᱟᱱ ᱥᱮᱛᱟ ᱵᱟᱯᱞᱟ ᱪᱮᱫᱟᱜ ᱞᱟᱹᱠᱛᱤᱭᱟ? ᱵᱟᱵᱚ ᱥᱮᱛᱟ ᱵᱟᱯᱞᱟ ᱞᱮᱠᱷᱟᱱ ᱩᱱᱤ ᱜᱤᱫᱽᱨᱟᱹ ᱪᱮᱫ ᱚᱥᱩᱵᱤᱫᱷᱟ ᱦᱩᱭᱩᱜ ᱛᱟᱭᱟ? ᱥᱮᱛᱟ ᱵᱟᱯᱞᱟ ᱫᱚ ᱚᱥᱩᱵᱤᱫᱷᱟ ᱜᱮᱭᱟ ᱵᱟᱹᱵᱩ, ᱱᱚᱣᱟ ᱫᱚ ᱪᱤᱠᱟᱹᱛᱮ? ᱥᱮᱛᱟ ᱥᱟᱞᱟᱜ ᱮᱢ ᱵᱟᱯᱞᱟ ᱞᱮᱠᱷᱟᱱ ᱫᱚ ᱥᱮᱛᱟᱭ ᱜᱩᱡᱩᱜᱼᱟ, ᱟᱨ ᱦᱚᱲ ᱫᱚᱭ ᱛᱟᱦᱮᱱᱟ᱾ ᱡᱩᱫᱤ ᱵᱟᱢ ᱵᱟᱯᱞᱟᱭᱮᱭᱟ ᱥᱮᱛᱟ ᱥᱟᱞᱟᱜ, ᱮᱱᱠᱷᱟᱱ ᱫᱚ ᱦᱚᱲᱮ ᱜᱩᱡᱩᱜᱼᱟ᱾ ᱱᱚᱣᱟ ᱫᱚ ᱥᱟᱹᱨᱤ ᱠᱟᱛᱷᱟ ᱜᱮ, ᱮᱲᱮ ᱠᱟᱛᱷᱟ ᱫᱚ ᱵᱟᱝ ᱠᱟᱱᱟ᱾ ᱟᱨ ᱡᱩᱫᱤ ᱟᱹᱰᱤ ᱫᱤᱱ ᱛᱟᱭᱚᱢ ᱡᱩᱫᱤ ᱵᱟᱯᱞᱟᱜ ᱟᱭ, ᱵᱟᱝ ᱵᱟᱯᱞᱟ ᱠᱟᱛᱮ ᱜᱮ ᱵᱟᱯᱞᱟᱜ ᱟᱭ, ᱟᱨ ᱠᱚᱲᱟ ᱜᱤᱫᱽᱨᱟᱹ ᱵᱟᱠᱷᱟᱱ ᱠᱩᱲᱤ ᱜᱤᱫᱽᱨᱟᱹ ᱥᱮᱛᱟ ᱵᱟᱯᱞᱟ ᱵᱟᱝ ᱵᱟᱯᱞᱟ ᱠᱟᱛᱮ ᱜᱮ ᱟᱡ ᱮ ᱵᱟᱯᱞᱟᱭᱮᱱᱟ, ᱢᱟᱱᱮ ᱵᱟᱯᱞᱟᱭᱮᱱ ᱯᱚᱨᱮ ᱫᱚ ᱟᱹᱠᱤᱱ ᱥᱩᱞᱩᱠ ᱜᱮᱠᱤᱱ ᱛᱟᱦᱮᱱᱟ ᱪᱮ ᱠᱤᱱ ᱜᱚᱡ ᱦᱟᱹᱯᱟᱹᱴᱤᱧᱚᱜᱼᱟ? ᱱᱩᱠᱤᱱ ᱠᱤᱱ ᱜᱚᱡ ᱦᱟᱹᱯᱟᱹᱴᱤᱧᱚᱜᱼᱟ᱾ ᱟᱬᱜᱟᱛ ᱨᱮᱜᱮ? ᱟᱬᱜᱟᱛ ᱨᱮᱜᱮ᱾ ᱠᱩᱲᱤ ᱜᱩᱡᱩᱜ ᱵᱟᱠᱷᱟᱱ ᱠᱚᱲᱟᱭ ᱜᱩᱡᱩᱜᱼᱟ᱾ ᱱᱚᱣᱟ ᱫᱚ ᱪᱮᱫ ᱵᱷᱩᱞ ᱠᱟᱛᱷᱟ ᱦᱚᱸ ᱵᱟᱝ ᱠᱟᱱᱟ, ᱥᱟᱹᱨᱤ ᱠᱟᱛᱷᱟ ᱠᱟᱱ ᱜᱮᱭᱟ᱾ ᱥᱮᱫᱟᱭ ᱠᱷᱚᱱᱟᱜ ᱧᱮᱞ ᱟᱹᱜᱩ ᱥᱮᱫᱟᱭ ᱠᱷᱚᱱ ᱛᱤᱧ ᱧᱮᱞ ᱟᱹᱜᱩ ᱟᱠᱟᱫᱼᱟ ᱟᱨ ᱛᱤᱧ ᱧᱮᱞ ᱟᱠᱟᱫᱼᱟ᱾ ᱟᱨ ᱵᱟᱠᱷᱟᱱ ᱫᱚ ᱱᱟᱦᱟᱜ ᱥᱩᱞᱩᱠ ᱨᱮᱜᱮ ᱵᱟᱹᱠᱤᱱ ᱛᱟᱦᱮᱱᱟ ᱱᱩᱠᱤᱱ ᱫᱚ᱾ ᱫᱤᱱ ᱜᱮ ᱱᱚᱝᱠᱟ ᱠᱟᱹᱯᱷᱟᱹᱨᱤᱭᱟᱹ ᱜᱮ ᱛᱟᱦᱮᱱᱟ᱾ ᱛᱚ ᱟᱹᱠᱤᱱ ᱱᱚᱣᱟ ᱠᱟᱛᱷᱟ ᱠᱤᱱ ᱯᱩᱥᱴᱟᱹᱣᱮᱫᱼᱟ, ᱡᱩᱫᱤ ᱢᱤᱫ ᱦᱚᱲ ᱥᱮᱛᱟ ᱵᱟᱯᱞᱟᱭᱮᱱᱟᱭ ᱟᱨ ᱟᱸᱫᱷᱟ ᱯᱟᱹᱛᱭᱟᱹᱣ ᱢᱮᱱ ᱠᱟᱛᱮ ᱡᱩᱫᱤ ᱥᱮᱛᱟ ᱵᱟᱯᱞᱟ ᱵᱟᱭ ᱵᱟᱯᱞᱟᱭᱮᱱᱟ, ᱵᱟᱠᱷᱟᱱ ᱫᱟᱹᱭᱦᱟᱹ ᱫᱟᱨᱮ ᱴᱷᱮᱱ ᱵᱟᱭ ᱵᱟᱯᱞᱟᱭᱮᱱᱟ, ᱮᱱᱠᱷᱟᱱ ᱚᱱᱟ ᱡᱟᱦᱟᱸᱭ ᱡᱟᱱᱟᱢ ᱛᱟᱨᱟ ᱞᱮᱫ ᱟᱡᱟᱜ ᱠᱟᱲ ᱯᱤᱲᱟᱹ ᱯᱟᱛᱚᱠ, ᱚᱱᱟ ᱟᱡ ᱴᱷᱮᱱ ᱛᱟᱦᱮᱱ ᱜᱮᱭᱟ᱾ ᱚᱱᱟ ᱛᱟᱦᱮᱱ ᱛᱩᱞᱩᱡ ᱡᱩᱫᱤ ᱵᱟᱯᱞᱟᱜ ᱟᱭ, ᱦᱳᱭᱛᱳ ᱟᱬᱜᱟᱛ ᱨᱮ ᱜᱩᱡᱩᱜ ᱟᱭ ᱩᱱᱤ ᱥᱮᱛᱟ ᱰᱟᱴᱟ ᱟᱠᱟᱱᱤᱡ ᱜᱤᱫᱽᱨᱟᱹ, ᱠᱚᱲᱟ ᱦᱩᱭᱮᱱ ᱠᱩᱲᱤ ᱦᱩᱭᱮᱱ᱾ ᱟᱨ ᱡᱩᱫᱤ ᱚᱱᱟ ᱪᱮᱛᱟᱱ ᱨᱮᱜᱮ ᱵᱟᱯᱞᱟᱜ ᱟᱭ, ᱫᱷᱚᱨᱚ ᱡᱮ ᱟᱬᱜᱟᱛ ᱨᱮ ᱵᱟᱭ ᱜᱚᱡ ᱮᱱᱟ ᱟᱨᱮ ᱵᱟᱯᱞᱟᱭᱮᱱᱟ, ᱵᱟᱯᱞᱟ ᱠᱟᱛᱮ ᱦᱚᱸᱠᱤᱱ ᱜᱚᱡ ᱦᱟᱹᱯᱟᱹᱴᱤᱧᱚᱜᱼᱟ ᱟᱬᱜᱟᱛ ᱨᱮ, ᱟᱨ ᱵᱟᱠᱷᱟᱱ ᱥᱩᱞᱩᱠ ᱨᱮ ᱟᱹᱠᱤᱱᱟᱜ ᱥᱚᱝᱥᱟᱨ ᱵᱟᱭ ᱛᱟᱦᱮᱱᱟ᱾ ᱱᱚᱛᱮ ᱜᱤᱫᱽᱨᱟᱹ ᱯᱤᱫᱽᱨᱟᱹ ᱵᱟᱝ ᱠᱚ ᱦᱩᱭᱩᱜᱼᱟ, ᱵᱟᱠᱷᱟᱱ ᱫᱤᱱ ᱜᱮ ᱨᱮᱸᱜᱮᱡ ᱛᱮᱸᱜᱮᱡ ᱛᱮᱠᱤᱱ ᱛᱟᱦᱮᱱᱟ᱾ ᱛᱮᱦᱮᱧ ᱢᱤᱫᱴᱟᱝ ᱡᱚᱞᱚᱱᱛᱚ ᱩᱫᱟᱦᱚᱨᱚᱱ ᱞᱤᱧ ᱮᱢᱟᱯᱮ ᱠᱟᱱᱟ᱾ ᱟᱹᱞᱤᱧ ᱚᱲᱟᱜ ᱨᱮ ᱥᱮᱛᱟ ᱢᱮᱱᱟᱜ ᱟᱠᱟᱫ ᱠᱚᱣᱟ, ᱩᱱᱠᱩ ᱫᱟᱹᱲ ᱵᱟᱲᱟᱭ ᱠᱟᱱᱟ᱾ ᱟᱫᱚ ᱱᱩᱠᱩ ᱥᱮᱛᱟ ᱧᱮᱞ ᱠᱟᱛᱮ ᱡᱟᱢᱫᱟ ᱵᱞᱚᱠ ᱨᱮ ᱞᱤᱯᱤ ᱜᱷᱩᱴᱩ ᱟᱹᱛᱩ ᱢᱮᱱᱟᱜᱼᱟ, ᱚᱸᱰᱮ ᱢᱤᱫᱴᱟᱝ ᱱᱩᱭ ᱥᱮᱛᱟ ᱠᱚ ᱤᱫᱤ ᱞᱮᱫᱮᱭᱟ᱾ ᱱᱩᱭ ᱥᱮᱛᱟ ᱦᱚᱯᱚᱱ ᱠᱚ ᱤᱫᱤ ᱠᱮᱫᱮᱭᱟ᱾ ᱱᱚᱜᱼᱚᱭ ᱛᱚᱨᱟ ᱵᱟᱯᱞᱟ ᱟᱠᱟᱫᱮᱭᱟ ᱠᱚ, ᱥᱤᱸᱫᱩᱨ ᱟᱠᱟᱫᱮᱭᱟ ᱠᱚ ᱱᱟᱯᱟᱭ ᱚᱠᱚᱡ᱾ ᱦᱚᱞᱟ ᱵᱟᱝᱟ ᱢᱟᱦᱫᱮᱨ ᱦᱤᱞᱳᱜ, ᱵᱟᱝᱟ ᱚᱱᱟ ᱢᱟᱲᱟᱝ ᱦᱤᱞᱳᱜ, ᱨᱚᱵᱤᱵᱟᱨ ᱦᱤᱞᱳᱜ ᱠᱚ ᱤᱫᱤ ᱞᱮᱫᱮᱭᱟ, ᱥᱤᱸᱜᱮ ᱢᱟᱦᱟ ᱦᱤᱞᱳᱜ᱾ ᱟᱫᱚ ᱡᱟᱦᱟᱸᱭ ᱠᱚᱲᱟ ᱜᱤᱫᱽᱨᱟᱹ ᱠᱚ ᱥᱮᱛᱟ ᱵᱟᱯᱞᱟ ᱠᱮᱫᱮᱭᱟ, ᱩᱱᱤᱭᱟᱜ ᱯᱟᱛᱚᱠ ᱫᱚ ᱱᱩᱭ ᱴᱷᱮᱱ ᱩᱪᱟᱹᱲ ᱮᱱᱟ᱾ ᱩᱱᱤᱭᱟᱜ ᱯᱟᱛᱚᱠ ᱫᱚ ᱱᱩᱭ ᱴᱷᱮᱱ ᱩᱪᱟᱹᱲ ᱮᱱᱟ᱾ ᱟᱫᱚ ᱡᱚᱠᱷᱚᱱ ᱱᱩᱭ ᱴᱷᱮᱱ ᱩᱱᱤᱭᱟᱜ ᱯᱟᱛᱚᱠ ᱩᱪᱟᱹᱲ ᱮᱱᱟ, ᱩᱱᱤ ᱜᱤᱫᱽᱨᱟᱹᱣᱟᱜ ᱯᱟᱛᱚᱠ ᱱᱩᱭ ᱴᱷᱮᱱ ᱩᱪᱟᱹᱲ ᱮᱱᱟ, ᱡᱟᱦᱟᱸ ᱠᱟᱲ ᱯᱤᱲᱟᱹ ᱩᱱᱤ ᱜᱤᱫᱽᱨᱟᱹ ᱴᱷᱮᱱ ᱛᱟᱦᱮᱸ ᱠᱟᱱᱟ, ᱱᱩᱭ ᱥᱮᱛᱟ ᱚᱱᱟ ᱱᱤᱛᱚᱜ ᱮ ᱵᱷᱳᱜᱮᱜᱼᱟ᱾ ᱪᱮᱫ ᱞᱮᱠᱟᱭ ᱵᱷᱳᱜᱮᱜᱼᱟ? ᱱᱚᱜᱼᱚᱭ ᱛᱚᱨᱟ ᱦᱚᱞᱟ ᱫᱚᱭ ᱴᱷᱤᱠ ᱜᱮᱭᱟ, ᱢᱟᱱᱮ ᱡᱟᱦᱟᱸ ᱦᱤᱞᱳᱜ ᱠᱚ ᱟᱹᱜᱩ ᱨᱩᱣᱟᱹᱲ ᱦᱚᱴᱚ ᱠᱟᱫᱮᱭᱟ ᱵᱟᱯᱞᱟ ᱠᱟᱛᱮ, ᱢᱤᱫ ᱫᱤᱱ ᱫᱚ ᱴᱷᱤᱠ ᱜᱮ ᱛᱟᱦᱮᱸ ᱠᱟᱱᱟᱭ, ᱫᱚᱥᱟᱨ ᱦᱤᱞᱳᱜ ᱠᱷᱟᱱ ᱜᱮ ᱡᱚᱞᱚᱱ ᱮᱱᱟᱭ, ᱜᱩᱡᱩᱜ ᱠᱟᱱᱟᱭ᱾ ᱟᱢ ᱥᱩᱨ ᱧᱚᱜᱮᱭᱟᱢ, ᱪᱮᱫ ᱞᱮᱠᱟᱭ ᱥᱟᱦᱮᱫᱮᱜᱼᱟ, ᱚᱱᱠᱟᱭ ᱡᱚᱞᱚᱱ ᱮᱱᱟ᱾ ᱱᱤᱛᱚᱜ ᱮ ᱜᱩᱡᱩᱜ ᱞᱟᱹᱜᱤᱫ᱾ ᱦᱚᱸ, ᱟᱫᱚ ᱱᱚᱣᱟ ᱜᱮ ᱤᱧ ᱫᱚ ᱞᱟᱹᱭ ᱯᱩᱥᱴᱟᱹᱣ ᱥᱟᱱᱟᱧ ᱠᱟᱱᱟ᱾ ᱦᱟᱯᱲᱟᱢ ᱠᱚ ᱡᱟᱦᱟᱸ ᱠᱚ ᱢᱮᱱᱟ, ᱚᱱᱟ ᱡᱟᱦᱟᱸᱭ ᱥᱮᱛᱟ ᱨᱟᱴᱟ ᱠᱚᱜᱼᱟ, ᱠᱩᱲᱤ ᱜᱤᱫᱽᱨᱟᱹ ᱵᱟᱝᱠᱷᱟᱱ ᱠᱚᱲᱟ ᱜᱤᱫᱽᱨᱟᱹ, ᱚᱱᱟ ᱯᱟᱛᱚᱠ ᱫᱚ ᱥᱮᱛᱟ ᱨᱮ ᱩᱪᱟᱹᱲ ᱞᱮᱱᱠᱷᱟᱱ ᱩᱱᱤ ᱦᱚᱲᱮ ᱵᱟᱧᱪᱟᱣᱜᱼᱟ᱾ ᱴᱷᱤᱠ ᱛᱮᱦᱮᱧ ᱦᱚᱸ ᱱᱚᱝᱠᱟ ᱜᱮ ᱟᱹᱰᱤ ᱦᱚᱲ ᱠᱚ ᱞᱟᱹᱭ ᱠᱮᱜᱼᱟ, ᱱᱩᱭ ᱟᱭᱳ ᱢᱟ ᱩᱱᱟᱹᱜ ᱥᱮᱫᱟᱭ ᱵᱩᱰᱷᱤ ᱠᱟᱱ ᱜᱮᱭᱟᱭ᱾ ᱟᱨᱦᱚᱸ ᱟᱭᱢᱟ ᱦᱚᱲ ᱠᱚ ᱞᱟᱹᱭ ᱠᱮᱜᱼᱟ, ᱢᱮᱱᱮᱫᱼᱟ ᱠᱚ, ᱡᱩᱫᱤ ᱦᱩᱱᱟᱹᱝ ᱩᱱᱤ ᱜᱤᱫᱽᱨᱟᱹ ᱵᱟᱭ ᱥᱮᱛᱟ ᱨᱟᱴᱟ ᱠᱚ, ᱵᱟᱭ ᱵᱟᱯᱞᱟ ᱠᱚᱜᱼᱟ ᱥᱮᱛᱟ ᱥᱟᱞᱟᱜ, ᱯᱟᱛᱚᱠ ᱵᱟᱭ ᱪᱷᱟᱲᱟᱣ ᱠᱮᱭᱟ ᱦᱩᱱᱟᱹᱝ, ᱮᱱᱠᱷᱟᱱ ᱩᱱᱤ ᱜᱤᱫᱽᱨᱟᱹ ᱟᱹᱰᱤ ᱠᱚᱢ ᱫᱤᱱ ᱨᱮ ᱦᱩᱱᱟᱹᱝ ᱮ ᱜᱚᱡ ᱠᱚᱜᱼᱟ᱾ ᱛᱮᱦᱮᱧ ᱚᱱᱟ ᱯᱟᱛᱚᱠ ᱥᱮᱛᱟ ᱨᱮ ᱩᱪᱟᱹᱲ ᱮᱱᱟ, ᱛᱮᱦᱮᱧ ᱥᱮᱛᱟᱭ ᱜᱩᱡᱩᱜ ᱠᱟᱱᱟ᱾ ᱚᱱᱮ ᱯᱮ ᱧᱮᱞᱮ ᱠᱟᱱ ᱜᱮ ᱛᱟᱵᱚᱱᱟ, ᱢᱟ ᱧᱮᱞ ᱠᱟᱭ ᱯᱮ᱾ ᱵᱟᱯᱞᱟ ᱞᱮᱫᱮᱭᱟ ᱠᱚ ᱨᱚᱵᱤᱵᱟᱨ ᱦᱤᱞᱳᱜ, ᱱᱚᱜᱼᱚᱭ ᱛᱚᱨᱟ ᱥᱤᱸᱫᱩᱨ ᱟᱠᱟᱫᱮᱭᱟ ᱠᱚ, ᱮᱢᱟᱱ ᱟᱠᱟᱫᱮᱭᱟ ᱠᱚ, ᱩᱱᱤ ᱜᱤᱫᱽᱨᱟᱹ ᱡᱚᱛᱚ ᱯᱟᱛᱚᱠ ᱛᱮ ᱩᱪᱟᱹᱲ ᱟᱠᱟᱱᱟ᱾ ᱵᱟᱰᱟᱭ ᱜᱮᱭᱟᱵᱚᱱ, ᱥᱮᱛᱟ ᱥᱟᱞᱟᱜ ᱵᱟᱯᱞᱟ ᱦᱩᱭᱩᱜᱼᱟ, ᱵᱟᱝᱠᱷᱟᱱ ᱫᱟᱹᱭᱦᱟᱹ ᱫᱟᱨᱮ ᱥᱟᱞᱟᱜ ᱵᱟᱯᱞᱟ ᱦᱩᱭᱩᱜᱼᱟ᱾ ᱢᱮᱱᱠᱷᱟᱱ ᱫᱟᱹᱭᱦᱟᱹ ᱫᱟᱨᱮ ᱨᱮᱫᱚ ᱯᱤᱲᱟᱹ ᱫᱚ ᱛᱟᱦᱮᱱ ᱜᱮᱭᱟ᱾ ᱡᱩᱫᱤ ᱡᱟᱦᱟᱸ ᱦᱤᱞᱳᱜ ᱚᱱᱟ ᱫᱟᱨᱮ ᱵᱩᱴᱟᱹ ᱨᱮ, ᱚᱱᱟ ᱫᱟᱹᱭᱦᱟᱹ ᱫᱟᱨᱮ ᱵᱩᱴᱟᱹ ᱨᱮ, ᱡᱟᱦᱟᱸᱭ ᱫᱟᱹᱭᱦᱟᱹ ᱨᱮ ᱵᱟᱯᱞᱟ ᱞᱮᱱᱟᱭ ᱩᱱᱤ ᱜᱤᱫᱽᱨᱟᱹ, ᱚᱱᱟ ᱫᱟᱹᱭᱦᱟᱹ ᱫᱟᱨᱮ ᱵᱩᱴᱟᱹ ᱨᱮ ᱡᱟᱦᱟᱸ ᱦᱤᱞᱳᱜ ᱩᱱᱤ ᱠᱚᱲᱟ ᱜᱤᱫᱽᱨᱟᱹ ᱵᱟᱠᱷᱟᱱ ᱠᱩᱲᱤ ᱜᱤᱫᱽᱨᱟᱹ ᱩᱢᱩᱞᱚᱜᱼᱟ, ᱮᱱᱠᱷᱟᱱ ᱫᱚ ᱚᱱᱟ ᱯᱤᱲᱟᱹ ᱫᱚ ᱩᱱᱤ ᱠᱚᱲᱟ ᱴᱷᱮᱱ ᱩᱪᱟᱹᱲᱚᱜᱼᱟ, ᱵᱟᱠᱷᱟᱱ ᱩᱱᱤ ᱠᱩᱲᱤ ᱜᱤᱫᱽᱨᱟᱹ ᱴᱷᱮᱱ ᱩᱪᱟᱹᱲᱚᱜᱼᱟ, ᱛᱟᱭᱚᱢ ᱫᱚ ᱩᱱᱤ ᱜᱩᱡᱩᱜᱼᱟ᱾ ᱩᱱᱟᱹᱜ ᱠᱮᱴᱮᱡᱼᱟ ᱱᱚᱣᱟ ᱥᱮᱛᱟ ᱰᱟᱴᱟ ᱯᱟᱛᱚᱠ ᱫᱚ, ᱯᱤᱲᱟᱹ ᱫᱚ᱾ ᱛᱚ ᱟᱯᱮ ᱩᱭᱦᱟᱹᱨ ᱛᱟᱵᱚᱱ ᱯᱮ, ᱡᱮ ᱦᱟᱯᱲᱟᱢ ᱠᱚᱣᱟᱜ ᱠᱷᱟᱹᱲᱤ ᱯᱟᱹᱛᱤ ᱛᱟᱦᱮᱸ ᱠᱟᱱᱟ, ᱚᱱᱟ ᱛᱤᱱᱟᱹᱜ ᱥᱟᱹᱨᱤᱭᱟ? ᱟᱨ ᱱᱤᱛᱚᱜ ᱡᱟᱦᱟᱸ ᱴᱮᱢᱮᱡ ᱦᱟᱞᱠᱟ ᱵᱷᱟᱵᱽ ᱨᱮᱵᱚᱱ ᱩᱭᱦᱟᱹᱨᱮᱜᱼᱟ, ᱴᱮᱢᱮᱡ ᱵᱚᱱ ᱩᱭᱦᱟᱹᱨᱮᱜᱼᱟ, ᱚᱱᱟ ᱛᱤᱱᱟᱹᱜ ᱥᱟᱹᱨᱤᱭᱟ? ᱛᱚ ᱱᱚᱣᱟ ᱜᱮ ᱟᱯᱮ ᱴᱷᱮᱱ ᱤᱧ ᱡᱳᱨᱛᱮ ᱟᱛᱮ ᱱᱮᱦᱚᱨᱤᱧ ᱫᱚᱦᱚᱭᱮᱜᱼᱟ, ᱦᱟᱯᱲᱟᱢ ᱠᱚᱣᱟᱜ ᱱᱮᱭᱟᱢ ᱱᱤᱛᱤ ᱨᱤᱛᱤ ᱨᱮᱣᱟᱡᱽ ᱟᱹᱰᱤ ᱦᱟᱞᱠᱟ ᱵᱷᱟᱵᱽ ᱨᱮ ᱵᱟᱝ ᱤᱫᱤ ᱠᱟᱛᱮ, ᱜᱟᱹᱦᱤᱨ ᱛᱮ ᱤᱫᱤ ᱠᱟᱛᱮ ᱚᱱᱟ ᱯᱮ ᱠᱷᱟᱹᱛᱤᱨᱟᱜ ᱛᱟᱵᱚᱱᱟ ᱟᱨ ᱯᱮ ᱥᱮᱵᱟᱭ ᱛᱟᱵᱚᱱᱟ᱾ ᱟᱨ ᱵᱟᱝᱠᱷᱟᱱ ᱱᱟᱦᱟᱜ ᱨᱤᱱ ᱦᱚᱲ ᱠᱚ ᱡᱟᱦᱟᱸ ᱞᱮᱠᱟ ᱥᱟᱶᱛᱟ ᱨᱮᱭᱟᱜ ᱠᱟᱛᱷᱟ, ᱦᱟᱯᱲᱟᱢ ᱠᱚᱣᱟᱜ ᱠᱟᱛᱷᱟ ᱦᱮᱱᱚᱛ ᱜᱤᱰᱤ ᱠᱟᱛᱮ ᱱᱤᱡᱮᱨᱟᱜ ᱯᱟᱨᱴᱤ ᱠᱚ ᱯᱨᱚᱢᱳᱴᱮᱜᱼᱟ, ᱩᱱᱠᱩ ᱠᱚᱣᱟᱜ ᱠᱟᱛᱷᱟ ᱛᱮ ᱪᱟᱞᱟᱣ ᱠᱟᱛᱮ ᱚᱥᱩᱵᱤᱫᱷᱟ ᱨᱮ ᱧᱩᱨᱩᱜ ᱞᱟᱹᱜᱤᱫ ᱟᱞᱚᱵᱚ ᱨᱤᱠᱟᱹᱭ ᱢᱟ᱾ ᱢᱟ ᱮᱱᱠᱷᱟᱱ ᱡᱚᱦᱟᱨ᱾